ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ᱾ ᱟᱨ ᱥᱟᱶᱛᱮ ᱤᱧᱟᱹᱜ ᱢᱟᱱᱚᱛ ᱡᱚᱦᱟᱨ ᱡᱚᱛᱚ ᱦᱚᱲᱤᱧ ᱪᱟᱞ ᱟᱯᱮ ᱠᱟᱱᱟ᱾ ᱟᱨ ᱛᱤᱦᱤᱧ ᱫᱚ ᱱᱚᱜᱼᱚᱭ ᱥᱚᱨᱦᱟᱭ ᱛᱤᱭᱟᱹᱜᱚᱜ ᱠᱟᱱ, ᱥᱚᱨᱦᱟᱭ ᱮᱦᱚᱵᱚᱜ ᱠᱟᱱᱟ ᱛᱤᱦᱤᱧ᱾ ᱟᱫᱚ ᱚᱱᱟ ᱥᱚᱨᱦᱟᱭ ᱮᱦᱚᱵᱚᱜ ᱨᱮᱭᱟᱜ ᱫᱤᱱ ᱨᱮ ᱟᱵᱚᱨᱮᱱ ᱢᱤᱫᱴᱮᱱ ᱵᱟᱵᱟ ᱢᱮᱱᱟᱭᱟ, ᱟᱫᱚ ᱩᱱᱤ ᱥᱚᱸᱜᱮᱧ ᱧᱟᱯᱟᱢ ᱦᱚᱪᱚ ᱵᱚᱱᱟ᱾ ᱟᱫᱚ ᱩᱱᱤ ᱛᱤᱦᱤᱧ ᱚᱠᱟ ᱟᱵᱚᱣᱟᱜ ᱥᱚᱨᱦᱟᱭ ᱨᱮᱭᱟᱜ ᱟᱹᱨᱤᱪᱟᱹᱞᱤ, ᱚᱠᱟ ᱫᱚ ᱡᱚᱛᱚ ᱠᱷᱚᱡ ᱢᱟᱲᱟᱝ ᱨᱮ ᱚᱠᱟ ᱫᱚ ᱜᱟᱹᱭ ᱡᱟᱜᱟᱣ ᱠᱷᱚᱡ ᱜᱮ ᱮᱦᱚᱵᱚᱜ ᱠᱟᱱ, ᱚᱠᱟ ᱫᱚ ᱥᱚᱨᱦᱟᱭ ᱵᱚᱱ ᱟᱹᱜᱩᱭᱮᱫ ᱠᱟᱱ, ᱥᱚᱨᱦᱟᱭ ᱟᱹᱜᱩ ᱠᱷᱚᱱ ᱠᱟᱛᱮ ᱚᱠᱟ ᱜᱟᱹᱭ ᱵᱚᱱ ᱡᱟᱜᱟᱣᱮᱫ ᱠᱚ, ᱟᱫᱚ ᱚᱱᱟ ᱜᱟᱹᱭ ᱡᱟᱜᱟᱣ ᱵᱟᱵᱚᱫ ᱜᱮ ᱛᱤᱦᱤᱧ ᱱᱩᱭ ᱵᱟᱵᱟ ᱴᱷᱮᱡ ᱵᱚᱱ ᱜᱟᱞᱢᱟᱨᱟᱣᱟ᱾ ᱟᱫᱚ ᱢᱟ ᱛᱚᱵᱮ ᱵᱟ, ᱚᱱᱟ ᱱᱚᱣᱟ ᱚᱠᱟ ᱥᱚᱨᱦᱟᱭ ᱛᱤᱭᱟᱹᱜ ᱠᱟᱱ, ᱱᱚᱣᱟ ᱥᱚᱨᱦᱟᱭ ᱨᱮ ᱫᱚ ᱜᱟᱹᱭ ᱵᱚᱱ ᱡᱟᱜᱟᱣ ᱠᱚᱣᱟ᱾ ᱟᱫᱚ ᱜᱟᱹᱭ ᱡᱟᱜᱟᱣ ᱫᱚ ᱱᱚᱣᱟ ᱥᱚᱨᱦᱟᱭ ᱨᱮ ᱚᱠᱟ ᱦᱤᱞᱳᱜ ᱠᱷᱚᱡ ᱵᱚᱱ ᱮᱦᱚᱵᱟ ᱟᱨ ᱛᱤᱱᱟᱹᱜ ᱫᱚᱢ ᱵᱚᱱ ᱡᱟᱜᱟᱣ ᱠᱚᱣᱟ? ᱟᱫᱚ ᱥᱚᱦᱨᱟᱭ ᱫᱚ ᱟᱹᱜᱩᱭ ᱞᱟᱹᱜᱤᱫ ᱛᱮᱦᱮᱧ ᱫᱚ ᱜᱚᱴ ᱴᱟᱺᱰᱤ ᱪᱟᱞᱟᱜ ᱦᱩᱭᱩᱜ ᱠᱟᱱᱟ᱾ ᱜᱚᱴ ᱴᱟᱺᱰᱤ ᱵᱚᱱ ᱦᱮᱡ ᱠᱟᱱᱟ᱾ ᱟᱫᱚ ᱜᱚᱴ ᱴᱟᱺᱰᱤ ᱨᱮ ᱞᱟᱦᱟ ᱛᱮᱫᱚ ᱚᱱᱮ ᱱᱟᱭᱠᱮᱭᱟᱜ ᱠᱟᱹᱢᱤ ᱠᱚᱜᱮ, ᱚᱱᱟᱜᱮ ᱚᱱᱟ ᱜᱟᱹᱭ ᱡᱟᱜᱟᱣ ᱥᱮᱨᱮᱧ ᱨᱟᱹᱲ ᱛᱮ ᱥᱮᱨᱮᱧᱚᱜᱼᱟ᱾ ᱟᱫᱚ ᱚᱱᱟ ᱫᱚ ᱱᱚᱝᱠᱟ ᱞᱮᱠᱟ ᱠᱟᱱᱟ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱠᱚᱱᱟᱦᱤ ᱪᱚᱞᱟᱞᱟᱝ ᱜᱚᱰᱮᱠᱟ ᱠᱷᱚᱸᱰᱮ ᱦᱳ, ᱠᱚᱱᱟᱦᱤ ᱪᱚᱞᱟᱭ ᱡᱟᱞᱟᱢᱟᱞ ᱟᱡᱚ ᱭᱳ ᱨᱮ, ᱠᱚᱱᱟᱦᱤ ᱪᱚᱞᱟᱭ ᱡᱟᱞᱟᱢᱟᱞ ᱟᱡᱚ᱾ ᱱᱟᱭᱠᱮ ᱨᱟᱹᱭᱟᱹ ᱪᱚᱞᱟᱞᱟ ᱜᱚᱰᱮᱠᱟ ᱠᱷᱚᱸᱰᱮ ᱦᱳ, ᱱᱟᱭᱠᱮ ᱨᱟᱹᱭᱟᱹ ᱪᱚᱞᱟᱭ ᱡᱟᱞᱟᱢᱟᱞ ᱟᱡᱚ ᱦᱤ᱾ ᱟᱫᱚ ᱱᱚᱣᱟ ᱫᱚ ᱚᱱᱮ ᱞᱟᱜ ᱥᱟᱯᱷᱟᱭ ᱨᱮᱭᱟᱜ ᱥᱮᱨᱮᱧ ᱦᱩᱭᱱᱟ᱾ ᱟᱫᱚ ᱱᱚᱣᱟ ᱫᱚ ᱚᱠᱟ ᱨᱮᱠᱚ ᱥᱮᱨᱮᱧᱟ ᱱᱚᱣᱟ ᱫᱚ? ᱜᱚᱴ ᱴᱟᱺᱰᱤ ᱨᱮ᱾ ᱱᱚᱣᱟ ᱫᱚ ᱜᱚᱴ ᱴᱟᱺᱰᱤ ᱨᱮᱭᱟᱜ ᱠᱟᱱᱟ? ᱜᱚᱴ ᱴᱟᱺᱰᱤ ᱨᱮᱭᱟᱜ ᱠᱟᱱᱟ᱾ ᱠᱚᱱᱦᱤ ᱯᱟᱞᱟᱝ ᱜᱚᱰ ᱠᱟ ᱠᱷᱚᱸᱰᱮ ᱦᱳ, ᱠᱚᱱᱦᱤ ᱱᱤᱯᱟᱹ ᱡᱷᱟᱞᱟ ᱢᱟᱞᱟ ᱡᱚ ᱭᱳ ᱨᱮ, ᱠᱚᱱᱦᱤ ᱱᱤᱯᱟᱹ ᱡᱷᱟᱞᱟ ᱢᱟᱞᱟ ᱡᱚ ᱱᱟᱭᱠᱤᱨᱟᱹᱭᱟᱹ ᱪᱚ ᱱᱤ ᱯᱟᱞᱟ ᱜᱚᱰ ᱠᱟ ᱠᱷᱚᱸᱰᱮ ᱦᱳ, ᱱᱟᱭᱠᱤᱨᱟᱹᱭᱟᱹ ᱪᱚᱞᱟ ᱱᱤᱯᱟᱹ ᱡᱷᱟᱞᱟ ᱢᱟᱞᱟ ᱡᱚ ᱦᱤ᱾ ᱤᱱᱟᱹ ᱠᱟᱛᱮ ᱵᱟᱫ ᱟᱨᱦᱚᱸ ᱫᱚ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱠᱤᱱᱟ ᱠᱤᱱᱟ ᱯᱩᱡᱟᱹᱭ ᱜᱚᱸᱰ ᱠᱟ ᱠᱷᱚᱸᱰᱮ ᱦᱳ, ᱠᱤᱱᱟ ᱠᱤᱱᱟ ᱯᱩᱡᱟᱹᱭ ᱢᱟᱦᱟᱛᱷᱟᱱ ᱟᱡᱚ ᱭᱳ ᱨᱮ, ᱠᱤᱱᱟ ᱠᱤᱱᱟ ᱯᱩᱡᱟᱹᱭ ᱢᱟᱦᱟᱛᱷᱟᱱ ᱟᱡᱚ, ᱱᱟᱭᱠᱤᱨᱟᱹᱭᱟᱹ ᱯᱩᱡᱟᱹᱭ ᱜᱚᱸᱰ ᱠᱟ ᱠᱷᱚᱸᱰᱮ ᱦᱳ, ᱱᱟᱭᱠᱤᱨᱟᱹᱭᱟᱹ ᱯᱩᱡᱟᱹᱭ ᱢᱟᱦᱟᱛᱷᱟᱱ ᱟᱡᱚ ᱦᱤ᱾ ᱵᱮᱞᱮ ᱯᱟᱛ, ᱛᱩᱨᱥᱤ ᱯᱟᱛ, ᱟᱨᱣᱟ ᱪᱟᱨᱟ ᱠᱟᱸᱪᱟ ᱫᱩᱫᱷ, ᱯᱩᱡᱟᱹᱭ ᱢᱟᱦᱟᱛᱷᱟᱱ ᱟᱡᱚ ᱦᱤ᱾ ᱚᱱᱟ ᱫᱚ ᱯᱩᱡᱟᱹ ᱦᱟᱹᱵᱤᱡ ᱨᱮᱭᱟᱜ ᱠᱟᱛᱷᱟ ᱦᱩᱭᱱᱟ᱾ ᱵᱚᱞᱮ ᱱᱚᱣᱟ ᱫᱚ ᱜᱟᱹᱭ ᱡᱟᱜᱟᱣ ᱫᱚ ᱵᱟᱝ ᱦᱩᱭ ᱞᱮᱱᱟ, ᱚᱸᱰᱮ ᱜᱚᱴ ᱴᱟᱺᱰᱤ ᱨᱮ ᱯᱩᱡᱟᱹᱭ ᱞᱟᱦᱟ ᱨᱮᱭᱟᱜ ᱯᱩᱡᱟᱹᱭ ᱞᱟᱦᱟ ᱨᱮᱭᱟᱜ ᱥᱮᱨᱮᱧ ᱠᱟᱱᱟ᱾ ᱦᱮᱸ᱾ ᱟᱫᱚ ᱤᱱᱟᱹ ᱠᱟᱛᱮ ᱫᱚ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ, ᱠᱚᱱᱦᱤ ᱥᱤᱨᱤ ᱡᱟᱞᱟ, ᱠᱚᱱᱦᱤ ᱥᱤᱨᱤ ᱡᱟᱞᱟ ᱵᱷᱩᱢᱟᱠᱟ ᱯᱨᱤᱛᱷᱤᱱᱤ ᱦᱳ, ᱠᱚᱱᱦᱤ ᱥᱤᱨᱤ ᱡᱟᱞᱟ ᱜᱟᱹᱭ ᱟᱡᱚ ᱭᱳ ᱨᱮ, ᱠᱚᱱᱦᱤ ᱥᱤᱨᱤ ᱡᱟᱞᱟ ᱜᱟᱹᱭ ᱟᱡᱚ, ᱴᱷᱟᱹᱠᱩᱨᱦᱤ ᱥᱤᱨᱤ ᱡᱟᱞᱟ ᱵᱷᱩᱢᱟᱠᱟ ᱯᱨᱤᱛᱷᱤᱱᱤ, ᱢᱟᱦᱟᱫᱮᱵᱮ ᱥᱤᱨᱤ ᱡᱟᱞᱟ ᱜᱟᱹᱭ ᱟᱡᱚ ᱦᱤ᱾ ᱟᱫᱚ ᱚᱸᱰᱮ ᱜᱟᱹᱭ ᱥᱤᱨᱡᱟᱹᱣ ᱨᱮᱭᱟᱜ ᱠᱟᱛᱷᱟ ᱦᱮᱡ ᱮᱱᱟ᱾ ᱠᱟᱦᱟ ᱵᱟᱹᱵᱩ ᱯᱟᱣᱟᱞᱟᱝ, ᱵᱟᱹᱥᱤ, ᱵᱟᱹᱥᱤ ᱠᱟ ᱵᱟᱹᱥᱤ ᱦᱳ, ᱠᱟᱦᱟᱸ ᱵᱟᱹᱵᱩ ᱯᱟᱣᱞᱮ ᱫᱷᱤᱱᱩ ᱜᱟᱹᱭ ᱟᱡᱚ ᱭᱳ ᱨᱮ, ᱠᱟᱦᱟᱸ ᱵᱟᱹᱵᱩ ᱯᱟᱣᱞᱮ ᱫᱷᱤᱱᱩ ᱜᱟᱹᱭ ᱟᱡᱚ, ᱠᱟᱹᱥᱤᱢᱟ ᱴᱟᱺᱰᱤ ᱯᱟᱣᱟᱞᱟ ᱫᱷᱤᱱᱩ ᱜᱟᱹᱭ ᱟᱡᱚ ᱦᱤ᱾ ᱵᱟᱥ ᱵᱩᱫᱟᱹ ᱯᱟᱣᱟᱞᱟ, ᱵᱟᱥ ᱠᱟ ᱵᱟᱹᱥᱤ ᱦᱳ, ᱠᱟᱹᱥᱤ ᱴᱟᱺᱰᱤ ᱯᱟᱣᱞᱮ ᱫᱷᱤᱱᱩ ᱜᱟᱹᱭ ᱟᱡᱚ ᱦᱤ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱟᱹᱥᱤᱱᱤ ᱡᱟᱭᱮᱛᱮ, ᱠᱟᱹᱨᱛᱤᱱᱤ ᱭᱟᱣᱟᱭᱮᱛᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚ ᱭᱳ ᱨᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚ, ᱱᱟ ᱠᱟᱸᱫᱚ ᱱᱟ ᱠᱷᱤᱡᱚ ᱢᱩᱸᱰᱩᱨᱤᱭᱟᱹ ᱜᱟᱹᱭ ᱦᱳ᱾ ᱠᱚᱱ ᱥᱤᱸᱜᱟᱹ ᱢᱟᱠᱷᱟ ᱵᱚᱱ ᱠᱩᱡᱩᱨᱤ ᱠᱟᱛᱮ ᱞᱟᱡᱚ ᱦᱤ᱾ ᱨᱮ ᱵᱟᱹᱧ ᱚᱞ ᱞᱮᱫᱟ᱾ ᱟᱨᱤᱧ ᱫᱚᱦᱲᱟᱭᱟ᱾ ᱫᱚᱦᱲᱟᱭ ᱢᱮ᱾ ᱟᱹᱥᱤᱱᱤ ᱡᱟᱭᱮᱛᱮ, ᱠᱟᱹᱨᱛᱤᱱᱤ ᱭᱟᱣᱟᱭᱮᱛᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚ ᱭᱳ ᱨᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚ, ᱱᱟ ᱠᱟᱸᱫᱚ ᱱᱟ ᱠᱷᱤᱡᱚ ᱢᱩᱸᱰᱩᱨᱤᱭᱟᱹ ᱜᱟᱹᱭ ᱦᱳ, ᱠᱚᱱ ᱥᱤᱸᱜᱟᱹ ᱢᱟᱠᱷᱟ ᱵᱚ ᱠᱩᱡᱩᱨᱤ ᱠᱟᱛᱮ ᱞᱟᱡᱚ ᱦᱤ᱾ ᱟᱫᱚ ᱱᱚᱣᱟ ᱠᱚ ᱱᱩᱱᱟᱹᱜ ᱰᱷᱮᱨ ᱢᱮᱱᱟᱜᱼᱟ, ᱟᱫᱚ ᱱᱚᱣᱟ ᱠᱚᱫᱚ ᱮᱠᱮᱱ ᱦᱟᱸᱰᱮ ᱜᱚᱴ ᱴᱟᱺᱰᱤ ᱨᱮᱭᱟᱜ ᱠᱟᱱ ᱜᱮᱭᱟ᱾ ᱜᱚᱴ ᱴᱟᱺᱰᱤ ᱨᱮᱭᱟᱜ ᱫᱚ ᱦᱟᱸᱜ ᱱᱚᱛᱮ ᱦᱤᱡᱩᱜ ᱠᱟᱱᱟ᱾ ᱜᱟᱹᱭᱱᱤ ᱪᱟᱨᱟᱭᱮᱛᱮ ᱠᱟᱹᱥᱤᱢᱟ ᱴᱟᱺᱰᱤ ᱦᱳ, ᱢᱟᱹᱦᱤᱥᱤᱱᱤ ᱪᱟᱨᱟᱭ ᱜᱟᱝᱜᱟ ᱯᱟᱨᱟᱡᱚ ᱭᱳ ᱨᱮ, ᱢᱟᱹᱦᱤᱥᱤᱱᱤ ᱪᱟᱨᱟᱭ ᱜᱟᱝᱜᱟ ᱯᱟᱨᱟᱡᱚ, ᱜᱟᱹᱭᱱᱤ ᱭᱟᱣᱟᱭᱮᱛᱮ ᱵᱤᱨᱟᱢᱟ ᱰᱩᱵᱤ ᱜᱮ, ᱢᱟᱹᱦᱤᱥᱤᱱᱤ ᱭᱟᱣᱟᱭ ᱟᱸᱫᱟᱨ ᱛᱟᱡᱚ ᱦᱤ᱾ ᱟᱫᱚ ᱜᱟᱹᱭ ᱤᱫᱤ ᱠᱮᱫ ᱠᱚᱣᱟ᱾ ᱟᱫᱚ ᱚᱲᱟᱜ ᱨᱮ ᱱᱤᱛᱚᱜ ᱫᱚ ᱱᱚᱰᱮ ᱱᱤᱱᱟᱹᱜ ᱦᱟᱹᱵᱤᱡ ᱫᱚ ᱱᱚᱣᱟ ᱫᱚ ᱚᱱᱟ ᱚᱸᱰᱮ ᱜᱮᱠᱚ ᱥᱮᱨᱮᱧᱟ᱾ ᱱᱚᱣᱟ ᱫᱚ ᱡᱚ ᱛᱟᱦᱮᱸ ᱠᱟᱱᱟ, ᱱᱤᱛᱚᱜ ᱥᱮᱨᱮᱧ ᱮᱱᱟ, ᱚᱱᱟ ᱫᱚ ᱦᱟᱸᱰᱮ ᱜᱚᱰ ᱨᱮᱭᱟᱜ ᱠᱟᱱᱟ᱾ ᱦᱮᱸ᱾ ᱟᱨ ᱱᱤᱛᱚᱜ ᱫᱚ ᱚᱲᱟᱜ ᱛᱮ ᱦᱮᱡ ᱠᱟᱛᱮ᱾ ᱚᱲᱟᱜ ᱛᱮ ᱦᱮᱡ ᱠᱟᱛᱮ, ᱪᱟᱸᱫᱟᱱᱟ ᱜᱟᱪᱷᱟ ᱠᱤᱨᱤ ᱠᱟᱹᱴᱞᱤ ᱜᱚᱭᱟᱭᱚ, ᱠᱟᱯᱟᱥᱟᱲᱟ ᱯᱩᱴᱟᱹᱞ ᱠᱤᱨᱤ ᱵᱟᱹᱛᱤ ᱡᱚ ᱭᱚ ᱨᱮ, ᱠᱟᱯᱟᱥᱟᱲᱟ ᱯᱩᱴᱟᱹᱞ ᱠᱤᱨᱤ ᱵᱟᱹᱛᱤ ᱡᱚ ᱭᱟᱱᱚ ᱜᱚᱭᱟᱱᱚ, ᱥᱚᱨᱚᱥ ᱠᱟᱛᱮ ᱞᱚᱦᱚ ᱡᱟᱨᱟ ᱜᱚ ᱡᱟᱨᱟ, ᱡᱟᱨᱟ ᱞᱚᱢᱟ ᱦᱚᱨᱤᱭᱟᱹᱨ ᱛᱟᱡᱚ ᱦᱤ᱾ ᱱᱚᱣᱟ ᱫᱚ ᱮᱦᱚᱵᱟ ᱛᱚᱵᱮ ᱚᱱᱟ ᱠᱩᱞᱦᱤ ᱨᱮ ᱮᱦᱚᱵ ᱜᱟᱹᱭ ᱛᱚᱞ ᱠᱚ ᱛᱟᱦᱮᱱ, ᱩᱱᱠᱩ ᱡᱟᱜᱟᱣ ᱠᱚ ᱮᱦᱚᱵ ᱥᱮᱨᱮᱧ ᱠᱟᱱᱟ ᱱᱚᱰᱮ, ᱩᱱᱠᱩ ᱴᱷᱮᱡ ᱠᱷᱚᱡ, ᱜᱟᱹᱭ ᱴᱷᱮᱡ ᱱᱚᱣᱟ ᱫᱚ ᱥᱮᱨᱮᱧᱚᱜᱼᱟ᱾ ᱦᱮᱸ, ᱮᱱᱛᱮ ᱚᱲᱟᱜ ᱨᱮᱠᱚ ᱛᱚᱞ ᱠᱚᱣᱟ ᱱᱟᱦᱟᱜ᱾ ᱛᱚ ᱚᱱᱟ ᱦᱤᱥᱟᱹᱵ ᱛᱮ ᱵᱟᱰᱟᱭᱚᱜ ᱠᱟᱱᱟ, ᱡᱮᱭᱥᱮ ᱦᱟᱸᱰᱮ ᱱᱤᱛᱚᱜ ᱢᱟ ᱡᱮᱭᱥᱮ ᱜᱚᱰ ᱛᱮᱵᱚᱱ ᱪᱟᱞᱟᱣ ᱠᱟᱱᱟ, ᱟᱫᱚ ᱜᱚᱰ ᱨᱮᱫᱚ ᱚᱸᱰᱮ ᱫᱚ ᱵᱚᱞᱮ ᱚᱸᱰᱮ ᱜᱮ ᱜᱟᱹᱭ ᱢᱟ ᱢᱮᱱᱟᱜ ᱠᱚ᱾ ᱟᱵᱚᱱ ᱟᱹᱜᱩ ᱠᱮᱫ ᱠᱚᱣᱟ ᱚᱸᱰᱮ᱾ ᱵᱟᱝ, ᱮᱱᱛᱮ ᱡᱮᱭᱥᱮ ᱵᱚᱱ ᱱᱚᱣᱟ ᱵᱚᱱ ᱚᱠᱟ ᱵᱚᱱ ᱥᱮᱨᱮᱧᱮᱫ ᱠᱟᱱ, ᱟᱫᱚ ᱞᱟᱦᱟ ᱨᱮᱵᱚᱱ ᱥᱮᱨᱮᱧ ᱠᱮᱫ, ᱚᱸᱰᱮ ᱫᱚ ᱩᱱ ᱡᱚᱠᱷᱮᱡ ᱫᱚ ᱚᱸᱰᱮ ᱜᱮ ᱜᱟᱹᱭ ᱢᱮᱱᱟᱜ ᱠᱚᱣᱟ, ᱚᱸᱰᱮ ᱜᱮᱵᱚᱱ ᱡᱟᱜᱟᱣᱮᱫ ᱠᱚᱣᱟ᱾ ᱦᱮᱸ, ᱚᱸᱰᱮ ᱜᱮ᱾ ᱮᱱᱛᱮ ᱟᱹᱛᱤᱧ ᱠᱷᱚᱡ ᱠᱚ ᱴᱟᱺᱰᱤ ᱨᱮᱠᱚ ᱨᱩᱣᱟᱹᱲ ᱟᱹᱜᱩ ᱠᱟᱜ ᱠᱚᱣᱟ᱾ ᱨᱩᱣᱟᱹᱲ ᱟᱹᱜᱩ ᱠᱟᱜ ᱠᱚᱣᱟ᱾ ᱟᱫᱚ ᱤᱥᱠᱮ ᱵᱟᱫ ᱵᱚᱱ ᱟᱹᱜᱩ ᱠᱮᱫ ᱠᱚᱣᱟ ᱜᱟᱹᱭ, ᱟᱫᱚ ᱟᱹᱜᱩ ᱠᱟᱛᱮ ᱟᱫᱚ ᱱᱚᱸᱰᱮ ᱠᱚ ᱛᱚᱞ ᱠᱮᱫ ᱠᱚᱣᱟ, ᱟᱫᱚ ᱱᱤᱛᱚᱜ ᱫᱚ ᱱᱚᱣᱟᱴᱟᱜ ᱵᱚᱱ ᱱᱤᱛᱚᱜ ᱱᱚᱸᱰᱮ ᱚᱲᱟᱜ ᱨᱮᱵᱚᱱ ᱡᱟᱜᱟᱣᱮᱫ ᱠᱚᱣᱟ᱾ ᱚᱲᱟᱜ ᱨᱮᱵᱚᱱ ᱡᱟᱜᱟᱣᱮᱫ ᱠᱚᱣᱟ ᱱᱤᱛᱚᱜ ᱫᱚ᱾ ᱟᱫᱚ ᱚᱱᱮ ᱪᱟᱸᱫᱟᱱᱟ ᱜᱮ ᱪᱟᱹᱠᱨᱤ ᱠᱮᱫ ᱵᱚᱱ᱾ ᱟᱫᱚ ᱤᱱᱟᱹ ᱵᱟᱫᱽ ᱨᱮ ᱟᱨᱦᱚᱸ ᱠᱟᱲᱟ ᱠᱟ ᱥᱤᱸᱜᱟᱹ ᱵᱟᱹᱵᱩ ᱭᱟᱹᱲᱠᱩᱡᱟ ᱵᱟᱹᱲᱠᱩᱡᱟ, ᱢᱟᱹᱦᱤᱥᱤᱱᱤ ᱥᱤᱸᱜᱟᱹ ᱪᱷᱟᱛᱟ ᱯᱟᱨᱟᱡᱚ ᱭᱚ ᱨᱮ, ᱢᱟᱹᱦᱤᱥᱤᱱᱤ ᱥᱤᱸᱜᱟᱹ ᱪᱷᱟᱛᱟ ᱯᱟᱨᱟᱡᱚ, ᱦᱟᱭ ᱦᱟᱭ ᱫᱟᱹᱭᱟᱹ ᱵᱤᱫᱤ ᱨᱮ ᱵᱤᱫᱟᱹᱱᱛᱟ, ᱠᱚᱱ ᱥᱤᱸᱜᱟᱹ ᱢᱟᱠᱷᱟ ᱵᱚ ᱠᱩᱡᱩᱨᱤ ᱠᱟᱛᱮ ᱞᱟᱡᱚ ᱦᱤ᱾ ᱚᱱᱟ ᱫᱚ ᱵᱤᱛᱠᱤᱞ ᱠᱚ ᱨᱮᱭᱟᱜ ᱥᱮᱨᱮᱧ᱾ ᱥᱩᱱᱩᱢ ᱚᱡᱚᱜ᱾ ᱥᱩᱱᱩᱢ ᱚᱡᱚᱜ ᱨᱮᱭᱟᱜ᱾ ᱟᱫᱚ ᱚᱸᱰᱮ ᱱᱟᱥᱮᱭᱟᱜ ᱵᱟᱵᱟ ᱞᱟᱹᱭ ᱛᱟᱵᱚᱱ ᱢᱮ, ᱚᱱᱟ ᱠᱚᱱ ᱥᱤᱸᱜᱟᱹ ᱢᱟᱠᱷᱟ ᱵᱚ ᱟᱹᱲᱠᱩᱡᱟ ᱵᱟᱹᱲᱠᱩᱡᱟ, ᱚᱱᱟ ᱵᱚᱞᱮ ᱚᱱᱟ ᱫᱚ ᱠᱩᱞᱤ ᱡᱚᱝ ᱠᱟᱱᱟᱭ ᱵᱚᱞᱮ ᱚᱠᱟᱴᱟᱜ ᱤᱧ ᱥᱩᱱᱩᱢᱮᱭᱟ? ᱦᱮᱸ, ᱮᱱᱛᱮ᱾ ᱥᱮ ᱵᱚᱞᱮ ᱥᱩᱱᱩᱢ ᱢᱟ ᱵᱟᱱᱟᱨ ᱜᱮᱢ ᱥᱩᱱᱩᱢᱟ᱾ ᱦᱮᱸ, ᱮᱱᱛᱮ ᱥᱩᱱᱩᱢ, ᱦᱮᱸ, ᱵᱚᱞᱮ ᱩᱱᱤ ᱜᱮ ᱢᱮᱛᱟᱭ ᱠᱟᱱᱟ, ᱚᱠᱟᱴᱟᱜ ᱤᱧ ᱞᱟᱜᱟᱣᱟ, ᱟᱨ ᱫᱮᱨᱮᱧ ᱨᱮ ᱛᱷᱚᱨᱚᱢ ᱚᱡᱚᱜ ᱮᱭᱟ, ᱟᱫᱚ ᱚᱱᱟᱜᱮ, ᱚᱱᱟ ᱵᱚᱞᱮ ᱱᱟᱥᱮᱭᱟᱜ ᱮᱢ ᱵᱩᱡᱷᱟᱹᱣ ᱟᱵᱚᱱ ᱞᱮᱠᱷᱟᱡ᱾ ᱦᱮᱸ, ᱦᱮᱸ, ᱟᱫᱚ ᱚᱱᱟ ᱮᱱᱛᱮ ᱱᱚᱣᱟ ᱧᱮᱞ ᱢᱮ, ᱱᱩᱠᱩ ᱟᱵᱚᱣᱟᱜ ᱵᱤᱫᱷᱤ ᱵᱤᱫᱷᱟᱱ ᱛᱟᱵᱚᱱ ᱢᱮᱱᱮᱫ ᱠᱟᱱ, ᱚᱱᱟᱨᱮ ᱟᱵᱚ ᱜᱟᱹᱭ ᱠᱚᱦᱚᱸ ᱱᱚᱜᱼᱚᱭ ᱥᱩᱱᱩᱢ ᱵᱚᱱ ᱚᱡᱚᱜ ᱟᱠᱚ ᱠᱟᱱᱟ ᱥᱚᱦᱨᱟᱭ ᱨᱮ, ᱜᱤᱫᱽᱨᱟᱹ ᱛᱮ, ᱞᱟᱹᱴᱩ ᱦᱚᱲ ᱛᱮ, ᱦᱟᱲᱟᱢ ᱦᱚᱲ ᱛᱮ, ᱠᱚᱲᱟ ᱦᱚᱲ ᱛᱮ, ᱜᱤᱫᱽᱨᱟᱹ ᱛᱮ, ᱡᱚᱛᱚ ᱦᱚᱲ ᱛᱮᱵᱚᱱ ᱟᱹᱜᱩᱭᱮᱫ ᱠᱚᱣᱟ ᱟᱨ ᱚᱸᱰᱮ ᱵᱚᱱ ᱡᱟᱜᱟᱣᱮᱫ ᱠᱚᱣᱟ᱾ ᱛᱤᱱᱟᱹᱜ ᱢᱚᱡᱽ ᱢᱚᱡᱽ ᱠᱟᱛᱷᱟ ᱠᱟᱱᱟ, ᱵᱩᱡᱷᱟᱹᱣ ᱞᱮᱠᱷᱟᱡ ᱫᱚ, ᱟᱨ ᱵᱟᱢ ᱵᱩᱡᱷᱟᱹᱣ ᱞᱮᱠᱷᱟᱡ ᱢᱟ ᱮᱱᱛᱮ ᱠᱟᱛᱷᱟ ᱜᱮ ᱢᱩᱪᱟᱹᱫ ᱜᱮᱭᱟ᱾ ᱟᱫᱚ ᱤᱱᱟᱹ ᱠᱟᱛᱮ ᱵᱟᱫ ᱟᱫᱚ ᱱᱚᱜᱼᱚ ᱱᱚᱣᱟ ᱠᱚ ᱥᱮᱨᱮᱧ, ᱱᱚᱣᱟ ᱠᱤᱱ ᱥᱮᱨᱮᱧ ᱤᱫᱤᱭᱟᱠᱚ ᱫᱩᱣᱟᱹᱨ ᱫᱩᱣᱟᱹᱨ, ᱚᱲᱟᱜ ᱚᱲᱟᱜ, ᱜᱟᱹᱭ ᱜᱚᱲᱟ ᱴᱷᱮᱱ, ᱡᱚᱛᱚ ᱦᱚᱲᱟᱜ ᱜᱟᱹᱭ ᱜᱚᱲᱟ ᱴᱷᱮᱱ ᱠᱚ ᱥᱮᱨᱮᱧᱟ ᱱᱤᱭᱟᱹ ᱠᱤᱱ ᱥᱮᱨᱮᱧ, ᱟᱨ ᱠᱚ ᱯᱟᱨᱚᱢ ᱪᱟᱞᱟᱜᱼᱟ᱾ ᱟᱨ ᱤᱱᱟᱹ ᱠᱟᱛᱮ ᱵᱟᱫ ᱫᱚ ᱜᱚᱴᱟ ᱠᱚ ᱯᱩᱨᱟᱹᱣᱟ᱾ ᱜᱚᱴᱟ ᱯᱩᱨᱟᱹᱣ ᱠᱟᱛᱮ ᱡᱚᱛᱚ ᱚᱲᱟᱜ ᱠᱚ ᱯᱩᱨᱟᱹᱣᱟ᱾ ᱟᱫᱚ ᱤᱱᱟᱹ ᱠᱟᱛᱮ ᱫᱚ ᱢᱟᱹᱡᱷᱤ ᱦᱟᱲᱟᱢ ᱚᱲᱟᱜ ᱛᱮᱠᱚ ᱪᱟᱞᱟᱜᱼᱟ᱾ ᱟᱨ ᱢᱟᱹᱡᱷᱤ ᱦᱟᱲᱟᱢ ᱚᱲᱟᱜ ᱨᱮ ᱪᱟᱞᱟᱣ ᱠᱟᱛᱮ ᱢᱤᱫ ᱴᱩᱠᱩᱡ ᱦᱟᱺᱰᱤ ᱠᱚ ᱯᱟᱲᱟᱜᱼᱟ ᱩᱱᱠᱩ ᱡᱟᱜᱟᱣ ᱥᱮᱨᱮᱧ ᱠᱚᱲᱟ᱾ ᱟᱫᱚ ᱚᱸᱰᱮ ᱠᱷᱚᱱ ᱚᱱᱟ ᱠᱚ ᱧᱩ ᱵᱟᱲᱟ ᱠᱟᱛᱮ ᱟᱫᱚ ᱥᱤᱢ ᱨᱮᱜᱚᱜᱼᱟ ᱱᱟᱦᱟᱜ, 12 ᱵᱟᱡᱮ ᱵᱟᱫᱚᱜᱼᱟ, ᱟᱫᱚ ᱟᱨᱦᱚᱸ ᱠᱚ, ᱟᱫᱚ ᱡᱟᱜᱟᱣ ᱠᱚ ᱮᱦᱚᱵᱟ᱾ ᱡᱟᱜᱟᱣ ᱠᱚ ᱮᱦᱚᱵᱟ᱾ ᱟᱨ ᱮᱠᱫᱚᱢ ᱫᱚᱥᱟᱨ ᱛᱟᱵᱚᱱ ᱨᱮ᱾ ᱦᱮᱸ, ᱵᱚᱞᱮ ᱥᱤᱢ ᱨᱟᱜ ᱟᱨᱦᱚᱸ ᱨᱟᱲᱟ ᱵᱮᱞᱟ ᱛᱤᱭᱳᱜᱚᱜ ᱠᱟᱱᱟ᱾ ᱦᱮᱸ᱾ ᱚᱱᱟ ᱞᱟᱦᱟᱨᱮ᱾ ᱚᱱᱟ ᱞᱟᱦᱟᱨᱮ᱾ ᱟᱪᱪᱷᱟ, ᱚᱸᱰᱮᱱᱟᱜ ᱫᱚ ᱪᱮᱫ ᱞᱮᱠᱟ ᱠᱟᱱᱟ ᱥᱤᱢ ᱨᱟᱜ ᱨᱮᱭᱟᱜ ᱫᱚ? ᱠᱩᱠᱩᱲᱟ ᱢᱟ ᱰᱟᱹᱠᱤ ᱜᱮ᱾ ᱠᱩᱠᱩᱨᱟ ᱢᱟ ᱰᱷᱟᱹᱠᱤ ᱜᱮᱞᱟ, ᱯᱟᱣᱟ ᱢᱟ ᱯᱩᱴᱷᱤ ᱜᱮᱞᱟ, ᱡᱩᱴᱷᱩ ᱯᱩᱛᱟᱹ ᱯᱚᱥᱲᱟ ᱠᱷᱚᱞᱟ, ᱭᱳ ᱨᱮ, ᱡᱩᱴᱷᱩ ᱯᱩᱛᱟᱹ ᱯᱚᱥᱲᱟ ᱠᱷᱚᱞᱟ, ᱱᱟ ᱵᱟᱵᱟ ᱡᱟᱜᱟᱣ, ᱱᱟ ᱵᱟᱵᱟ ᱱᱤᱸᱫᱟᱹ, ᱱᱤᱸᱫᱟᱹ ᱛᱚ ᱞᱟᱜᱽᱞᱮ ᱜᱚᱦᱟᱞ, ᱭᱳ ᱨᱮ, ᱱᱤᱸᱫᱟᱹ ᱛᱚ ᱞᱟᱜᱽᱞᱮ ᱜᱚᱦᱟᱞ᱾ ᱦᱟᱛ ᱞᱮᱞᱟ ᱴᱟᱭᱱᱤ, ᱜᱚᱲ ᱞᱮᱞᱟ ᱵᱟᱫᱟᱦᱟ, ᱪᱟᱹᱞᱤ ᱜᱮᱞᱟ ᱯᱟᱞᱟ ᱨᱮ ᱯᱚᱥᱲᱟ ᱠᱷᱚᱞᱟᱭ, ᱭᱳ ᱨᱮ, ᱦᱤ᱾ ᱚᱱᱟ ᱟᱹᱭᱩᱵ ᱟᱜ ᱡᱟᱜᱟᱣ ᱨᱮᱭᱟᱜ ᱚᱠᱟ ᱨᱟᱹᱲ ᱛᱟᱦᱮᱸ ᱠᱟᱱᱟ, ᱚᱱᱟ ᱠᱷᱚᱱ ᱱᱚᱣᱟ ᱫᱚ ᱡᱩᱫᱟᱹ ᱧᱚᱜ ᱜᱮᱭᱟ᱾ ᱦᱮᱸ, ᱡᱩᱫᱟᱹ ᱜᱮᱭᱟ ᱨᱟᱹᱲ᱾ ᱟᱪᱪᱷᱟ, ᱱᱚᱣᱟ ᱫᱚ ᱢᱤᱫ ᱫᱚᱢ ᱫᱚᱦᱲᱟ ᱠᱟᱛᱟᱣ ᱢᱮ᱾ ᱠᱩᱠᱩᱲᱟ ᱢᱟ ᱰᱟᱹᱠᱤ ᱜᱤᱞᱟ, ᱯᱟᱣᱟ ᱢᱟ ᱯᱩᱴᱤ ᱜᱤᱞᱟ, ᱭᱩᱴᱷᱟᱹ ᱯᱩᱛᱟᱹ ᱯᱷᱚᱥᱨᱟ ᱠᱚᱞᱟᱭ, ᱭᱳ ᱨᱮ, ᱭᱩᱴᱷᱟᱹ ᱯᱩᱛᱟᱹ ᱯᱷᱚᱥᱨᱟ ᱠᱚᱞᱟᱭ᱾ ᱱᱟ ᱵᱟᱵᱟ ᱡᱟᱜᱟᱣ, ᱱᱟ ᱵᱟᱵᱟ ᱱᱤᱸᱫᱟᱹ, ᱱᱤᱸᱫᱟᱹ ᱛᱚ ᱞᱟᱜᱽᱞᱮ ᱜᱚᱦᱟᱞ, ᱭᱳ ᱨᱮ, ᱱᱤᱸᱫᱟᱹ ᱛᱚ ᱞᱟᱜᱽᱞᱮ ᱜᱚᱦᱟᱞ᱾ ᱦᱟᱛ ᱞᱮ ᱞᱟ ᱴᱟᱭᱱᱤ, ᱜᱚᱲ ᱞᱮ ᱞᱟ ᱵᱟᱫᱟᱦᱟ, ᱪᱟᱹᱞᱤ ᱜᱤᱞᱟ ᱯᱟᱞᱟ ᱨᱮ ᱯᱷᱚᱥᱨᱟ ᱠᱚᱞᱟᱭ, ᱭᱳ ᱨᱮ᱾ ᱟᱫᱚ ᱱᱚᱣᱟ ᱫᱚ ᱥᱤᱢ ᱨᱟᱜ ᱨᱮᱭᱟᱜ ᱡᱟᱜᱟᱣ ᱦᱩᱭᱱᱟ᱾ ᱟᱫᱚ ᱚᱠᱟ ᱫᱚ ᱚᱱᱮ ᱵᱚᱱ ᱦᱟᱸᱰᱮ ᱠᱷᱚᱡ ᱵᱚᱱ ᱡᱟᱜᱟᱣ ᱠᱮᱫ ᱠᱚᱣᱟ ᱜᱚᱴ ᱴᱟᱺᱰᱤ ᱠᱷᱚᱡ, ᱦᱟᱸᱰᱮ ᱠᱷᱚᱡ ᱵᱚᱱ ᱡᱟᱜᱟᱣ ᱟᱹᱜᱩ ᱠᱟᱛᱮ ᱤᱥᱠᱮ ᱵᱟᱫ ᱱᱚᱰᱮ ᱵᱚᱱ ᱛᱚᱞ ᱠᱮᱫ ᱠᱚᱣᱟ, ᱛᱚᱞ ᱵᱟᱫ ᱟᱨᱦᱚᱸ ᱵᱚᱱ ᱡᱟᱜᱟᱣ ᱠᱮᱫ ᱠᱚᱣᱟ ᱟᱹᱭᱩᱵ ᱥᱮᱫ᱾ ᱟᱨᱦᱚᱸ ᱤᱱᱟᱹ ᱛᱟᱭᱚᱢ, ᱤᱱᱟᱹ ᱵᱟᱫ ᱵᱚᱱ ᱡᱤᱨᱟᱹᱣ ᱵᱟᱲᱟᱭᱮᱱᱟ, ᱤᱥᱠᱮ ᱵᱟᱫ ᱟᱨᱦᱚᱸ ᱥᱤᱢ ᱨᱟᱜ ᱵᱚᱱ ᱡᱟᱜᱟᱣ ᱠᱮᱫ ᱠᱚᱣᱟ᱾ ᱟᱫᱚ ᱤᱱᱟᱹᱜ ᱠᱷᱟᱱ ᱜᱮ ᱱᱚᱣᱟ ᱜᱟᱹᱭ ᱡᱟᱜᱟᱣ, ᱚᱠᱟ ᱫᱚ ᱟᱵᱚ ᱵᱚᱱ ᱡᱟᱜᱟᱣᱮᱫ ᱠᱚ ᱜᱟᱹᱭ, ᱱᱚᱣᱟ ᱫᱚ ᱪᱟᱵᱟᱭᱮᱱᱟ ᱥᱮ? ᱪᱟᱵᱟᱭᱮᱱᱟ᱾ ᱛᱚᱵᱮ ᱥᱟᱱᱟᱢ ᱫᱤᱥᱚᱢ ᱯᱮᱲᱟ ᱠᱚ, ᱛᱮᱦᱮᱧᱟᱜ ᱱᱚᱣᱟ ᱚᱠᱟ ᱜᱟᱹᱭ ᱡᱟᱜᱟᱣ ᱵᱟᱠᱷᱨᱟ ᱛᱮ ᱚᱠᱟ ᱵᱟᱵᱟᱭ ᱞᱟᱹᱭ ᱠᱮᱫ, ᱜᱟᱹᱭ ᱡᱟᱜᱟᱣ ᱫᱚ ᱱᱮᱜᱼᱮ ᱱᱤᱱᱟᱹᱜ ᱜᱮᱭᱟ᱾ ᱛᱮᱦᱮᱧᱟᱜ ᱵᱷᱤᱰᱤᱭᱳ ᱫᱚ ᱱᱮᱰᱮ ᱜᱮ ᱤᱧ ᱢᱩᱪᱟᱹᱫ ᱮᱫᱟ᱾ ᱟᱨ ᱟᱨᱦᱚᱸ ᱱᱚᱝᱠᱟ ᱜᱮ ᱥᱚᱨᱦᱟᱭ ᱨᱮᱭᱟᱜ ᱟᱵᱚᱣᱟᱜ ᱟᱹᱨᱤᱪᱟᱹᱞᱤ ᱟᱫᱚᱜ ᱠᱟᱱ ᱱᱚᱣᱟ ᱠᱚ ᱵᱟᱠᱷᱨᱟ, ᱚᱠᱟ ᱠᱚ ᱟᱫᱚᱜ ᱠᱟᱱ ᱱᱚᱣᱟ ᱠᱚ ᱛᱩᱢᱟᱹᱞ ᱡᱟᱨᱣᱟ ᱠᱟᱛᱮ ᱟᱯᱮ ᱠᱚ ᱛᱟᱞᱟᱨᱮ ᱱᱚᱝᱠᱟ ᱜᱮ ᱥᱚᱫᱚᱨᱟ᱾ ᱟᱫᱚ ᱢᱟ ᱛᱮᱦᱮᱧ ᱫᱚ, ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱚᱱᱟ ᱢᱟ ᱥᱟᱱᱟᱢ ᱠᱚ ᱡᱚᱛᱚ ᱠᱚ ᱛᱮᱦᱮᱧ ᱫᱚ ᱱᱮᱰᱮ ᱜᱮ ᱢᱩᱪᱟᱹᱫ᱾ ᱡᱚᱦᱟᱨ᱾ ᱡᱚᱦᱟᱨ ᱜᱮ ᱡᱚᱛᱚ ᱠᱚ᱾